1 ᱱᱚᱵᱷᱮᱢᱵᱚᱨ 2021, ᱪᱮᱱᱱᱟᱭ ᱴᱩ ᱠᱳᱞᱠᱟᱛᱟ ᱞᱟᱹᱜᱤᱫ ᱛᱮ ᱯᱷᱞᱟᱭᱤᱴ ᱢᱮᱱᱟᱜᱼᱟ᱾ 12,000 ᱴᱟᱠᱟ ᱞᱟᱜᱟᱜᱼᱟ᱾ ᱱᱟᱣᱟ ᱥᱴᱮᱥᱚᱱ ᱯᱮ ᱧᱮᱞᱟ ᱥᱮ, ᱟᱹᱰᱤ ᱡᱚᱵᱚᱨᱡᱚᱥᱛ ᱜᱮ ᱧᱮᱞᱚᱜ ᱠᱟᱱᱟ᱾ ᱥᱟᱱᱟᱢ ᱠᱚᱜᱮ ᱱᱮᱣᱛᱟᱭᱮᱫ ᱵᱚᱱᱟ᱾ ᱦᱳᱭ, ᱥᱟᱠᱨᱟᱛ ᱠᱟᱜ ᱯᱮ ᱭᱟ ᱯᱷᱤᱨ ᱥᱟᱠᱨᱟᱛ ᱠᱟᱜ ᱯᱮ, ᱞᱮᱠᱤᱱ ᱚᱱᱟ ᱫᱚ ᱚᱪᱚᱜ ᱜᱤᱰᱤ ᱠᱟᱜ ᱯᱮ ᱵᱷᱟᱭ᱾ ᱦᱳᱭ᱾ ᱵᱟᱰᱟᱭ ᱯᱮ ᱥᱮ ᱵᱟᱝ? ᱦᱚᱸ ᱵᱟᱭ ᱛᱟᱦᱮᱱᱟ᱾ ᱮᱭ, ᱵᱟᱰᱟᱭ ᱯᱮ ᱥᱮ ᱵᱟᱝ ᱜᱮᱭᱟ? ᱟᱫᱚ ᱛᱚ ᱵᱮᱱᱟᱣ ᱢᱮ ᱥᱮ ᱵᱟᱝ ᱜᱮ ᱴᱤᱠᱤᱴ ᱛᱚᱵᱮ? ᱞᱟᱹᱭ ᱜᱮᱞᱮ ᱵᱚᱦᱚᱜ ᱠᱚ ᱪᱚᱠᱠᱚᱨᱚᱜ ᱛᱤᱧᱟ ᱥᱮ ᱪᱤᱠᱟᱹᱜᱼᱟ ᱞᱟᱹᱭᱮᱜᱼᱟᱭ᱾ ᱪᱮᱫᱟᱜ ᱵᱟᱝᱟ? ᱢᱟ ᱜᱚᱡ ᱠᱚᱜ ᱟᱢ ᱦᱮᱸ᱾ ᱛᱚ ᱱᱤᱛᱚᱜ ᱨᱮᱜᱮ ᱠᱚᱱᱯᱷᱟᱨᱢ ᱢᱮ, ᱯᱷᱞᱟᱭᱤᱴ ᱴᱤᱠᱤᱴ ᱤᱧ ᱵᱮᱱᱟᱣᱟ ᱥᱮ ᱵᱟᱝ ᱜᱮ? ᱪᱮᱫ ᱤᱧ ᱞᱟᱹᱭ ᱠᱮᱭᱟ, ᱤᱧ ᱫᱚ ᱵᱟᱝᱟ᱾ ᱵᱟᱝ ᱜᱮ, ᱢᱟᱱᱮ ᱚᱱᱮᱢ ᱞᱟᱹᱭᱮᱜᱼᱟ ᱥᱮ ᱠᱤ ᱵᱮᱦᱩᱥ ᱮᱢᱟᱱᱚᱜ ᱟᱹᱧ ᱡᱩᱫᱤᱧ ᱪᱤᱰᱤᱨ ᱮᱢᱟᱱ ᱠᱷᱟᱱ ᱫᱚ᱾ ᱵᱟᱝᱟ, ᱤᱧ ᱞᱟᱹᱭ ᱠᱮᱭᱟᱹᱧ᱾ ᱵᱟᱠᱣᱟᱥ ᱟᱭ᱾ ᱵᱟᱠᱣᱟᱥ ᱫᱚ ᱵᱟᱝ ᱜᱮ, ᱟᱢ ᱢᱟᱱᱮ ᱚᱱᱟ ᱵᱟᱭ ᱪᱟᱱᱥ ᱨᱮ ᱦᱩᱭ ᱦᱚᱸ ᱫᱟᱲᱮᱭᱟᱜᱼᱟ ᱥᱮ, ᱯᱷᱤᱨ ᱱᱤᱡᱮ ᱢᱟ ᱵᱟᱭ ᱯᱟᱹᱨᱠᱟᱹᱣ ᱦᱩᱭ ᱠᱟᱱᱟ ᱥᱮ, ᱴᱤᱥᱩ ᱯᱮᱯᱟᱨ ᱛᱮ ᱡᱚᱫ ᱟᱛᱮ ᱠᱟᱹᱢᱤ ᱪᱟᱞᱟᱣ ᱢᱟ᱾ ᱟᱢ ᱜᱮ ᱞᱟᱹᱭ ᱢᱮ ᱱᱚᱣᱟ ᱠᱟᱛᱷᱟ᱾ ᱦᱮᱸ? ᱛᱮᱦᱮᱧ ᱠᱟᱱᱟ 2 ᱚᱠᱴᱳᱵᱚᱨ ᱟᱨ ᱛᱮᱦᱮᱧ ᱫᱚ ᱴᱤᱠᱤᱴ ᱠᱟᱹᱡ ᱵᱮᱱᱟᱣ ᱦᱩᱭᱩᱜᱼᱟ᱾ ᱣᱮᱥᱮ ᱵᱷᱤ, ᱡᱟᱦᱟᱱᱟᱜ ᱦᱚᱞᱟᱱᱟᱜ ᱵᱷᱤᱰᱤᱭᱳ ᱨᱮᱯᱮ ᱧᱮᱞ ᱞᱮᱫ ᱜᱮᱭᱟ ᱠᱤ ᱞᱟᱹᱭ ᱞᱮᱫ ᱠᱤ ᱚᱠᱚᱭ ᱠᱚᱯᱮ ᱜᱮᱥ ᱫᱟᱲᱮᱭᱟᱜ ᱠᱟᱱᱟ᱾ ᱛᱚ ᱱᱤᱛᱚᱜ ᱛᱮ ᱵᱷᱤᱰᱤᱭᱳ ᱵᱟᱹᱧ ᱟᱯᱞᱳᱰ ᱟᱠᱟᱫᱼᱟ, ᱤᱧ ᱦᱚᱸ ᱵᱟᱹᱧ ᱴᱷᱤᱠᱟᱹᱭᱮᱫᱟ ᱠᱤ ᱜᱮᱥ ᱥᱟᱹᱦᱤ ᱯᱮ ᱮᱢ ᱟᱠᱟᱫᱼᱟ ᱥᱮ ᱵᱟᱝ ᱜᱮ᱾ ᱞᱮᱠᱤᱱ ᱱᱤᱛᱚᱜ ᱤᱧ ᱪᱟᱞᱟᱜ ᱠᱟᱱᱟ ᱪᱟᱠᱩᱞᱤᱭᱟᱹ, ᱴᱨᱮᱱ ᱴᱤᱠᱤᱴ ᱞᱟᱦᱟ ᱫᱚᱧ ᱵᱮᱱᱟᱣ, ᱤᱱᱟᱹ ᱯᱚᱨᱮ ᱯᱷᱞᱟᱭᱤᱴ ᱴᱤᱠᱤᱴ ᱫᱚ ᱱᱤᱡᱮ ᱛᱮᱜᱮᱧ ᱵᱮᱱᱟᱣ᱾ ᱴᱨᱮᱱ ᱴᱤᱠᱤᱴ ᱱᱤᱡᱮ ᱛᱮ ᱵᱮᱱᱟᱣ ᱫᱚ ᱜᱟᱱ ᱠᱚᱜ ᱜᱮᱭᱟ, ᱞᱮᱠᱤᱱ ᱤᱧ ᱵᱟᱭ ᱞᱟᱹᱭᱟ ᱠᱤ ᱚᱱᱟ ᱫᱚ ᱦᱟᱸᱰᱮ ᱜᱮ ᱵᱮᱱᱟᱣ ᱢᱮ, ᱚᱱᱟ ᱜᱮ ᱵᱷᱟᱹᱜᱤᱭᱟ᱾ ᱴᱷᱤᱠ ᱜᱮᱭᱟ, ᱛᱚ ᱯᱷᱤᱨ ᱤᱧ ᱞᱟᱹᱭᱟ ᱠᱤ ᱦᱟᱸᱰᱮ ᱜᱮᱧ ᱵᱮᱱᱟᱣ᱾ ᱜᱟᱹᱰᱤ ᱪᱟᱹᱵᱤ ᱫᱮᱭᱟ᱾ ᱛᱷᱟᱨᱴ ᱤᱧ ᱦᱟᱲᱵᱟᱲᱤ ᱛᱮ ᱦᱤᱲᱤᱧ ᱪᱟᱵᱟᱭᱮᱫᱟᱹᱧ᱾ ᱟᱡᱟ, ᱟᱡᱟ, ᱦᱤᱡᱩᱜ ᱢᱮ᱾ ᱪᱟᱠᱩᱞᱤᱭᱟᱹᱢ ᱦᱤᱡᱩᱜᱼᱟ ᱟᱨ ᱯᱷᱟᱴᱟᱠ ᱠᱷᱩᱞᱟ ᱛᱟᱦᱮᱱᱟ, ᱟᱹᱰᱤ ᱠᱚᱢ ᱜᱮ ᱪᱟᱱᱥ ᱛᱟᱦᱮᱱᱟ᱾ ᱫᱷᱤᱨᱤᱭᱟ, ᱫᱷᱤᱨᱤ᱾ ᱱᱚᱣᱟᱴᱟᱜ ᱠᱟᱹᱢᱤ ᱜᱟᱱᱚᱜᱼᱟ᱾ ᱟᱫᱚ ᱪᱟᱠᱩᱞᱤᱭᱟᱹ ᱥᱴᱮᱥᱚᱱ ᱥᱮᱴᱮᱨ ᱦᱩᱭ ᱠᱟᱱᱟ ᱟᱨ ᱱᱟᱣᱟ ᱱᱟᱣᱟ ᱥᱴᱮᱥᱚᱱ ᱯᱮ ᱧᱮᱞᱟ ᱥᱮ, ᱟᱹᱰᱤ ᱡᱚᱵᱚᱨᱡᱚᱥᱛ ᱜᱮ ᱧᱮᱞᱚᱜ ᱠᱟᱱᱟ᱾ ᱢᱚᱛᱞᱚᱵ ᱠᱤ ᱡᱟᱦᱟᱸ ᱱᱤᱛᱚᱜ ᱱᱟᱣᱟ ᱜᱮᱠᱚ ᱵᱮᱱᱟᱣ ᱮᱫᱟ᱾ ᱟᱨ ᱛᱚᱛᱠᱟᱞ ᱠᱷᱚᱱ ᱴᱤᱠᱤᱴ ᱱᱤᱛᱚᱜ ᱢᱮᱱᱟᱜᱼᱟ ᱵᱳᱫᱷᱚᱭ ᱡᱮ 10:30 ᱭᱟ 11 ᱵᱟᱡᱮ ᱠᱷᱚᱱ ᱠᱚ ᱦᱟᱛᱟᱣᱟ᱾ ᱛᱚ ᱱᱤᱛᱚᱜ ᱵᱷᱤᱲ ᱯᱟᱞᱮᱫ ᱛᱟᱦᱮᱱᱟ, ᱚᱱᱟ ᱜᱮ ᱰᱟᱣᱩᱴ ᱜᱮᱧ ᱴᱷᱤᱠᱟᱹᱭᱮᱫᱟ᱾ ᱚᱱᱟ ᱦᱚᱸ ᱞᱟᱦᱟ ᱨᱮ ᱞᱮᱱᱠᱷᱟᱱ ᱫᱚ ᱜᱟᱱ ᱠᱚᱜᱼᱟ ᱦᱩᱱᱟᱹᱝ᱾ ᱞᱮᱠᱤᱱ ᱥᱴᱮᱥᱚᱱ ᱢᱚᱥᱛ ᱜᱮ ᱧᱮᱞᱚᱜ ᱠᱟᱱᱟ, ᱦᱮᱸ? ᱤᱧ ᱫᱮᱠᱷᱟᱣ ᱟᱯᱮ ᱠᱟᱹᱱᱟᱹᱧ ᱟᱯᱮ ᱠᱚᱦᱚᱸ᱾ ᱟᱨ ᱱᱩᱱᱟᱹᱜ ᱠᱚ ᱨᱟᱹᱯᱩᱫ ᱪᱟᱵᱟ ᱟᱠᱟᱫ ᱥᱮ ᱥᱴᱮᱥᱚᱱ ᱠᱚ, ᱢᱚᱛᱞᱚᱵ ᱴᱷᱤᱠᱟᱹ ᱵᱟᱝ ᱴᱷᱤᱠᱟᱹᱜ ᱠᱟᱱᱟ ᱠᱤ ᱱᱤᱛᱚᱜ, ᱢᱚᱛᱞᱚᱵ ᱚᱠᱟᱨᱮ ᱴᱤᱠᱤᱴ ᱠᱟᱣᱩᱱᱴᱟᱨ ᱦᱚᱸ ᱢᱮᱱᱟᱜᱼᱟ, ᱚᱸᱰᱮ ᱜᱮ ᱢᱮᱱᱟᱜ ᱫᱚ ᱢᱮᱱᱟᱜᱼᱟ, ᱞᱮᱠᱤᱱ ᱮᱱᱛᱮ ᱨᱮᱦᱚᱸ ᱠᱚᱱᱯᱷᱤᱭᱩᱡᱚᱱ ᱜᱮ ᱴᱷᱤᱠᱟᱹᱜ ᱠᱟᱱᱟ᱾ ᱚᱸᱰᱮ ᱦᱚᱸ ᱱᱚᱛᱮᱱᱟᱜ ᱡᱟᱦᱟᱸ ᱥᱴᱮᱥᱚᱱ ᱛᱟᱦᱮᱸ ᱠᱟᱱᱟ, ᱚᱱᱛᱮ ᱠᱚ ᱨᱟᱹᱯᱩᱫ ᱪᱟᱵᱟ ᱟᱠᱟᱫᱼᱟ᱾ ᱠᱟᱣᱩᱱᱴᱟᱨ ᱫᱚ ᱚᱸᱰᱮ ᱢᱮᱱᱟᱜᱼᱟ᱾ ᱦᱟᱞᱚᱛ ᱯᱩᱨᱟᱹ ᱠᱟᱹᱢᱤ ᱪᱟᱞᱟᱜ ᱠᱟᱱᱟ᱾ ᱱᱚᱛᱮ ᱨᱮ᱾ ᱪᱮᱫ ᱯᱮ ᱞᱟᱹᱭᱟ ᱟᱨ ᱪᱮᱫ ᱵᱟᱯᱮ ᱞᱟᱹᱭᱟ? ᱤᱧ ᱡᱩᱫᱤᱧ ᱞᱟᱹᱭ ᱞᱮᱠᱷᱟᱱ ᱯᱮ ᱞᱟᱸᱫᱟᱭᱟ, ᱢᱚᱛᱞᱚᱵ ᱠᱤ ᱯᱷᱚᱨᱢ ᱠᱚᱧ ᱯᱷᱤᱞᱟᱯ ᱠᱮᱜᱼᱟ, ᱡᱚᱛᱚᱧ ᱪᱤᱠᱟᱹ ᱠᱮᱜᱼᱟ, ᱞᱮᱠᱤᱱ ᱯᱚᱭᱥᱟ ᱠᱚᱫᱚᱧ ᱦᱤᱲᱤᱧ ᱟᱠᱟᱫᱼᱟ᱾ ᱢᱚᱛᱞᱚᱵ ᱠᱤ ᱮᱴᱤᱮᱢ ᱠᱷᱚᱱ ᱯᱚᱭᱥᱟ ᱩᱰᱩᱠ ᱜᱮ ᱵᱟᱹᱧ ᱩᱰᱩᱠ ᱞᱮᱫ ᱛᱟᱦᱮᱱᱟ᱾ ᱮᱱᱟᱝ ᱠᱷᱚᱱ ᱯᱞᱮᱱᱤᱝ ᱛᱟᱦᱮᱸ ᱠᱟᱱᱟ ᱠᱤ ᱩᱰᱩᱠᱟᱹᱧ, ᱩᱰᱩᱠᱟᱹᱧ, ᱦᱤᱲᱤᱧ ᱜᱚᱫ ᱠᱟᱱᱟ᱾ ᱡᱟᱹᱥᱛᱤ ᱜᱮ ᱵᱷᱤᱲ ᱠᱟᱱᱟ᱾ ᱴᱤᱠᱤᱴ ᱫᱚ ᱵᱮᱱᱟᱣ ᱠᱟᱱᱟ ᱠᱮᱢᱮᱨᱟ᱾ ᱱᱤᱛᱚᱜ ᱡᱟᱦᱟᱸ ᱛᱤᱱᱟᱹᱜ ᱠᱟᱹᱢᱤ ᱛᱟᱦᱮᱸ ᱠᱟᱱ ᱛᱟᱦᱮᱱᱟ, ᱴᱤᱠᱤᱴ ᱵᱮᱱᱟᱣ ᱨᱮ, ᱴᱤᱠᱤᱴ ᱵᱮᱱᱟᱣ ᱮᱱᱟ᱾ ᱟᱨ ᱱᱚᱛᱮ ᱨᱮ ᱵᱚᱭᱦᱟ ᱠᱚ ᱧᱟᱢ ᱟᱠᱟᱱᱟ᱾ ᱟᱹᱵᱤᱱᱟᱜ ᱟᱹᱛᱩ ᱫᱚ? ᱟᱹᱛᱩ ᱫᱚ? ᱟᱹᱞᱤᱧ ᱫᱚ ᱦᱚᱯᱚᱱ ᱫᱚᱨᱠᱷᱩᱲᱤ, ᱵᱚᱦᱲᱟᱜᱩᱲᱟᱹ ᱥᱩᱨ ᱨᱮ᱾ ᱟᱪᱪᱷᱟ, ᱦᱚᱯᱚᱱ ᱫᱚᱨᱠᱷᱩᱲᱤ, ᱟᱪᱪᱷᱟ, ᱵᱚᱦᱲᱟᱜᱩᱲᱟᱹ ᱥᱩᱨ ᱨᱮ᱾ ᱟᱹᱰᱤ ᱵᱷᱟᱹᱜᱤ ᱵᱩᱡᱷᱟᱹᱣ ᱮᱱᱟ ᱧᱟᱯᱟᱢ ᱠᱟᱛᱮ᱾ ᱟᱨ ᱢᱤᱫᱴᱟᱝ ᱟᱹᱰᱤ, ᱪᱮᱫ ᱠᱚ ᱞᱟᱹᱭᱟ, ᱟᱹᱰᱤ ᱠᱷᱟᱥ ᱜᱟᱛᱮ ᱥᱟᱞᱟᱜ ᱧᱟᱯᱟᱢ ᱦᱚᱪᱚ ᱯᱮᱭᱟ, ᱡᱚ ᱠᱤ ᱞᱚᱠᱷᱤᱱᱫᱚᱨ᱾ ᱟᱨ ᱱᱩᱭ ᱵᱟᱨᱮ ᱛᱤᱧ ᱢᱮᱛᱟ ᱯᱮᱭᱟ ᱢᱤᱫ ᱜᱷᱟᱹᱲᱤᱡ ᱯᱚᱨᱮ ᱦᱟᱸᱜ, ᱪᱤᱠᱟᱹᱛᱮ ᱱᱚᱰᱮ ᱟᱹᱰᱤ ᱵᱟᱝ ᱴᱷᱤᱠ ᱜᱮ ᱥᱟᱰᱮ ᱠᱟᱱᱟ ᱥᱮ᱾ ᱟᱹᱵᱤᱱ ᱛᱤᱨᱮ ᱵᱤᱱ ᱨᱩᱣᱟᱹᱲᱟ ᱛᱟᱦᱚᱞᱮ ᱦᱟᱸᱜ? ᱟᱹᱞᱤᱧ ᱱᱤᱛᱚᱜ ᱜᱮ᱾ ᱟᱪᱪᱷᱟ, ᱟᱨ ᱱᱤᱡᱮ ᱦᱚᱸ ᱨᱩᱣᱟᱹᱲ ᱦᱩᱭᱩᱜᱼᱟ, ᱣᱮᱥᱮ ᱵᱷᱤ ᱠᱟᱹᱢᱤ ᱡᱟᱦᱟᱸ ᱛᱤᱱᱟᱹᱜ ᱛᱟᱦᱮᱸ ᱠᱟᱱᱟ, ᱠᱟᱹᱢᱤ ᱠᱚᱨᱟᱣ ᱮᱱᱟ᱾ ᱞᱚᱠᱷᱤᱱᱫᱚᱨ ᱦᱮᱢᱵᱨᱚᱢ, ᱟᱨ ᱟᱹᱞᱤᱧ ᱫᱚ ᱟᱹᱰᱤ ᱞᱟᱦᱟ ᱠᱷᱚᱱ ᱜᱮᱞᱤᱧ ᱜᱟᱛᱮ ᱵᱟᱲᱟᱜ ᱛᱟᱦᱮᱱᱟ᱾ ᱟᱨ ᱢᱤᱫᱴᱟᱝ ᱵᱷᱟᱹᱜᱤ ᱠᱟᱛᱷᱟ ᱫᱚ ᱚᱱᱟ ᱠᱟᱱᱟ ᱠᱤ ᱱᱩᱭᱟᱜ ᱦᱚᱸ ᱢᱤᱫᱴᱟᱝ ᱤᱭᱩᱴᱩᱵᱽ ᱪᱮᱱᱮᱞ ᱢᱮᱱᱟᱜᱼᱟ, ᱡᱚ ᱠᱤ ᱦᱟᱸᱥ ᱦᱟᱸᱥᱞᱤ ᱯᱨᱟᱭᱵᱷᱮᱴ ᱞᱤᱢᱤᱴᱮᱰ, ᱢᱚᱛᱞᱚᱵ ᱠᱳᱢᱯᱟᱱᱤ ᱴᱟᱭᱤᱯ ᱧᱩᱛᱩᱢ ᱠᱟᱱᱟ, ᱞᱮᱠᱤᱱ ᱟᱹᱰᱤ ᱪᱮᱦᱨᱟ ᱵᱷᱤᱰᱤᱭᱳ ᱠᱟᱱᱟ᱾ ᱥᱟᱹᱨᱤ ᱠᱟᱛᱷᱟᱧ ᱢᱮᱛᱟ ᱯᱮ ᱠᱟᱱᱟ, ᱡᱟᱦᱟᱸ ᱥᱚᱢᱟᱡᱽ ᱠᱚᱨᱮᱱᱟᱜ ᱡᱟᱦᱟᱸ ᱵᱷᱤᱰᱤᱭᱳ ᱠᱚ ᱛᱟᱦᱮᱱᱟ ᱥᱮ, ᱟᱯᱮ ᱱᱩᱭ ᱴᱷᱮᱱ ᱟᱸᱡᱚᱢ ᱯᱮ ᱢᱤᱫ ᱫᱷᱟᱣ᱾ ᱤᱧ ᱞᱤᱝᱠ ᱰᱤᱥᱠᱨᱤᱯᱥᱚᱱ ᱨᱮ ᱮᱢ ᱠᱟᱜ ᱠᱟᱱᱟ, ᱢᱤᱫ ᱫᱷᱟᱣ ᱜᱟᱱ ᱧᱮᱞ ᱯᱮ᱾ ᱡᱩᱫᱤ ᱵᱟᱯᱮ ᱠᱩᱥᱤᱭᱟᱜ ᱠᱷᱟᱱ ᱫᱚ ᱟᱱᱥᱟᱵᱥᱠᱨᱟᱭᱤᱵ ᱜᱤᱰᱤ ᱠᱟᱜ ᱯᱮ, ᱡᱩᱫᱤ ᱵᱟᱯᱮ ᱠᱩᱥᱤᱭᱟᱜ᱾ ᱟᱢ ᱦᱚᱸ ᱢᱤᱫ ᱵᱟᱨ ᱟᱢᱟᱜ ᱪᱮᱱᱮᱞ ᱧᱩᱛᱩᱢ ᱵᱟᱨᱮᱛᱮ᱾ ᱥᱟᱱᱟᱢ ᱠᱚᱜᱮ ᱡᱚᱦᱟᱨ ᱜᱮ, ᱤᱧ ᱜᱮ ᱞᱚᱠᱷᱤᱱᱫᱚᱨ᱾ ᱟᱨ ᱤᱧᱟᱹᱜ ᱢᱤᱫᱴᱟᱝ ᱪᱮᱱᱮᱞ ᱢᱮᱱᱟᱜ ᱟᱠᱟᱫᱼᱟ, ᱚᱱᱟᱨᱮ ᱟᱹᱰᱤ ᱱᱟᱯᱟᱭ ᱱᱟᱯᱟᱭ ᱠᱟᱹᱦᱱᱤ ᱠᱚ, ᱚᱱᱚᱬᱦᱮ ᱠᱚ, ᱟᱨ ᱟᱵᱚ ᱥᱟᱶᱛᱟ ᱨᱮᱱᱟᱜ ᱟᱹᱨᱤᱪᱟᱹᱞᱤ, ᱞᱟᱹᱭ ᱞᱟᱠᱪᱟᱨ, ᱵᱚᱸᱜᱟ ᱥᱮᱨᱣᱟ, ᱟᱨᱦᱚᱸ ᱢᱳᱴᱤᱵᱷᱮᱥᱚᱱᱟᱞ ᱵᱷᱤᱰᱤᱭᱳ ᱠᱚ ᱚᱱᱟ ᱨᱮᱵᱚᱱ ᱧᱟᱢᱟ᱾ ᱟᱢᱟᱜ ᱵᱷᱤᱰᱤᱭᱳ ᱥᱮ ᱟᱹᱰᱤ ᱡᱳᱨᱤᱧ ᱠᱩᱥᱤᱭᱟᱜᱼᱟ᱾ ᱠᱷᱟᱹᱞᱤ ᱥᱟᱹᱨᱤ ᱥᱟᱹᱨᱤᱧ ᱞᱟᱹᱭᱫᱟ, ᱢᱚᱛᱞᱚᱵ ᱡᱟᱦᱟᱸ ᱞᱮᱠᱟ ᱟᱢ ᱵᱷᱤᱰᱤᱭᱳ ᱵᱮᱱᱟᱣᱟ ᱥᱮ, ᱮᱴᱟᱜ ᱦᱚᱲ ᱤᱭᱩᱴᱩᱵᱽ ᱨᱮ ᱵᱟᱯᱮ ᱧᱟᱢ ᱛᱟᱠᱚᱣᱟ᱾ ᱥᱟᱹᱨᱤ ᱠᱟᱛᱷᱟᱧ ᱞᱟᱹᱭᱫᱟ᱾ ᱟᱫᱚ ᱚᱱᱟ ᱠᱚ ᱩᱭᱦᱟᱹᱨ ᱵᱟᱲᱟ ᱠᱟᱛᱮ ᱜᱮ ᱡᱟᱦᱟᱸ ᱞᱮᱠᱟ ᱟᱵᱚ ᱥᱟᱶᱛᱟ ᱨᱮᱱ ᱦᱚᱲ ᱠᱚ ᱟᱵᱚ ᱥᱟᱶᱛᱟ ᱨᱮᱱᱟᱜ ᱟᱹᱨᱤᱪᱟᱹᱞᱤ ᱵᱟᱠᱚ ᱯᱟᱸᱡᱟᱭᱮᱫᱟ, ᱚᱱᱟ ᱠᱚ ᱩᱭᱦᱟᱹᱨ ᱠᱟᱛᱮ ᱜᱮ ᱡᱟᱦᱟᱸ ᱠᱤ ᱟᱫ ᱤᱫᱤᱜ ᱠᱟᱱᱟ, ᱦᱮᱸ ᱥᱮ, ᱦᱤᱲᱤᱧ ᱤᱫᱤᱭᱮᱫᱼᱟ ᱵᱚᱱ, ᱚᱱᱟ ᱠᱚᱜᱮ ᱩᱭᱦᱟᱹᱨ ᱠᱟᱛᱮ ᱱᱚᱣᱟ ᱪᱮᱱᱮᱞ ᱫᱚ ᱵᱮᱱᱟᱣ ᱟᱠᱟᱱᱟ᱾ ᱟᱨ ᱡᱮᱢᱚᱱ ᱟᱞᱚ ᱟᱫᱚᱜ ᱛᱟᱵᱚᱱᱟ, ᱟᱞᱚ ᱟᱫᱚᱜ ᱢᱟ ᱟᱵᱚᱣᱟᱜ ᱥᱮᱨᱣᱟ᱾ ᱟᱨ ᱱᱚᱣᱟ ᱟᱹᱞᱤᱧᱟᱜ ᱛᱮᱦᱮᱧ ᱧᱟᱯᱟᱢ ᱠᱟᱛᱮ ᱟᱹᱰᱤ ᱨᱟᱹᱥᱠᱟᱹ, ᱤᱧ ᱦᱚᱸ ᱰᱤᱮᱢᱮᱞ ᱫᱟ ᱥᱟᱞᱟᱜ ᱟᱹᱰᱤ ᱨᱟᱹᱥᱠᱟᱹᱧ ᱵᱩᱡᱷᱟᱹᱣ ᱫᱟᱫᱟ ᱫᱚ ᱟᱞᱚᱢ ᱞᱟᱹᱭᱟ, ᱠᱩᱢᱟᱹᱝ ᱠᱟᱱ ᱟᱪᱪᱷᱟ, ᱠᱩᱢᱟᱹᱝ, ᱦᱳᱭ, ᱠᱩᱢᱟᱹᱝ᱾ ᱡᱚᱛᱚ ᱦᱚᱲ ᱠᱚ ᱵᱟᱲᱟᱭᱟ, ᱥᱟᱞᱟ ᱠᱩᱢᱟᱹᱝ ᱠᱟᱱᱟ ᱞᱟᱝ, ᱮᱱᱛᱮ ᱨᱮᱦᱚᱸ ᱫᱟᱫᱟᱢ ᱞᱟᱹᱭᱫᱟ᱾ ᱟᱪᱪᱷᱟ, ᱴᱷᱤᱠ ᱜᱮᱭᱟ᱾ ᱟᱨ ᱯᱷᱮᱢᱟᱥ ᱜᱟᱛᱮ ᱦᱚᱸ ᱜᱟᱛᱮ ᱠᱟᱱᱟᱞᱤᱧ᱾ ᱮᱠᱫᱚᱢ ᱟᱹᱰᱤ ᱟᱹᱰᱤ ᱞᱟᱦᱟ ᱠᱷᱚᱱ, ᱢᱚᱛᱞᱚᱵ ᱠᱤ ᱛᱤᱱᱟᱹᱜ, ᱦᱟᱱᱮ ᱟᱹᱞᱤᱧ ᱤᱝᱞᱤᱥ ᱛᱮ ᱢᱤᱫ ᱥᱟᱶ ᱛᱮᱞᱤᱧ ᱠᱳᱪᱤᱝ ᱛᱟᱦᱮᱱᱟ, ᱩᱱ ᱠᱷᱚᱱ ᱜᱟᱛᱮ ᱥᱮ᱾ ᱦᱳᱭ, ᱦᱳᱭ᱾ ᱤᱱᱟᱹ ᱯᱚᱨᱮ 12th ᱦᱚᱸ ᱢᱤᱫ ᱛᱮᱜᱮᱞᱤᱧ ᱠᱚᱨᱟᱣ ᱞᱮᱫᱼᱟ, ᱞᱮᱠᱤᱱ ᱤᱧ ᱫᱚ ᱛᱟᱞᱟᱨᱤᱧ ᱵᱟᱹᱜᱤ ᱠᱮᱜᱼᱟ ᱪᱮᱱᱱᱟᱭ ᱮᱯᱨᱮᱱᱴᱤᱥ ᱠᱷᱟᱹᱛᱤᱨ ᱛᱮ᱾ ᱱᱤᱭᱟᱹ ᱫᱚ 12th ᱦᱚᱸ ᱠᱚᱢᱯᱞᱤᱴ ᱮᱱ ᱛᱟᱭᱟ, ᱟᱹᱰᱤ ᱠᱤᱪᱷᱩ ᱠᱚᱢᱯᱞᱤᱴ᱾ ᱠᱩᱢᱟᱹᱝ ᱛᱮᱞᱮ ᱪᱟᱞᱟᱣ ᱦᱩᱭᱩᱜᱼᱟ ᱥᱮ ᱪᱮᱫ ᱞᱮᱠᱟ ᱡᱚᱢ? ᱮᱠᱫᱚᱢ, ᱮᱠᱫᱚᱢ, ᱱᱤᱦᱟᱹᱛ, ᱱᱤᱦᱟᱹᱛ, ᱱᱤᱦᱟᱹᱛ᱾ ᱥᱟᱱᱟᱢ ᱠᱚᱜᱮᱧ ᱱᱮᱣᱛᱟᱭᱮᱫ ᱵᱚᱱᱟ, ᱡᱚᱛᱚ ᱠᱚᱯᱮ ᱥᱮᱴᱮᱨᱚᱜ ᱛᱟᱵᱚᱣᱟ᱾ ᱡᱚᱢ᱾ ᱟᱫᱚ ᱛᱤᱥᱮᱢ ᱜᱚᱡᱮ ᱠᱟᱱᱟ, ᱚᱱᱟ ᱜᱮᱛᱚ, ᱛᱤᱥᱮᱢ ᱜᱚᱡᱮ ᱠᱟᱱᱟ? ᱟᱯᱮ ᱡᱩᱫᱤ ᱛᱮᱦᱮᱧ ᱯᱮ ᱥᱮᱴᱮᱨᱚᱜᱼᱟ, ᱛᱮᱦᱮᱧ ᱜᱮᱵᱚᱱ ᱡᱚᱢᱮᱭᱟ ᱢᱤᱫᱴᱟᱝ ᱟᱨᱦᱚᱸ᱾ ᱟᱨ ᱢᱤᱫ ᱫᱤᱱ ᱟᱨ ᱢᱤᱫᱴᱟᱝ ᱵᱟᱝ? ᱦᱳᱭ, ᱦᱳᱭ᱾ ᱴᱷᱤᱠ᱾ ᱟᱹᱞᱤᱧ ᱱᱚᱰᱮ ᱞᱤᱧ ᱡᱚᱢ ᱢᱮᱱᱛᱮ ᱱᱟ, ᱛᱟᱠᱤ ᱫᱟᱜ ᱤᱱᱟᱹᱛᱮ ᱟᱹᱥᱩᱲ ᱢᱟ, ᱟᱨ ᱱᱤᱛᱚᱜ ᱜᱮ ᱟᱹᱥᱩᱲ ᱠᱮᱜᱼᱟ ᱥᱚᱸᱜᱮ᱾ ᱛᱚ ᱡᱩᱫᱤ ᱟᱨᱦᱚᱸ ᱫᱟᱜᱟ ᱥᱮ, ᱟᱨᱦᱚᱸ ᱡᱚᱨᱚᱭᱮᱫᱟ᱾ ᱪᱚ, ᱪᱚ, ᱟᱨ ᱢᱤᱫ ᱫᱷᱟᱣ ᱥᱤᱸᱜᱟᱲᱟ ᱞᱟᱝ ᱡᱚᱢᱟ᱾ ᱱᱤᱛᱚᱜ ᱜᱮᱞᱤᱧ ᱩᱰᱩᱠ ᱠᱟᱱ ᱛᱟᱦᱮᱸᱫ, ᱱᱤᱛᱚᱜ ᱜᱮ ᱟᱨᱚ ᱫᱟᱜ ᱧᱟᱢ ᱠᱮᱫ ᱞᱤᱧ᱾ ᱪᱮᱫ ᱯᱮ ᱞᱟᱹᱭᱟ, ᱢᱚᱛᱞᱚᱵ ᱠᱤ ᱠᱤᱥᱢᱚᱛ ᱛᱮᱦᱮᱧ ᱥᱟᱛ ᱵᱟᱭ ᱮᱢᱟ᱾ ᱢᱚᱛᱞᱚᱵ ᱵᱮᱥᱤ ᱤᱢᱯᱚᱨᱴᱮᱱᱴ ᱫᱚ ᱟᱹᱞᱤᱧᱟᱜ ᱦᱚᱲᱢᱚ ᱫᱚ ᱵᱟᱝᱟ, ᱩᱱᱟᱹᱜ ᱴᱤᱠᱤᱴ ᱠᱟᱱᱟ᱾ ᱪᱤᱠᱟᱹᱛᱮ ᱟᱹᱰᱤ ᱰᱷᱮᱨ ᱜᱮ ᱯᱩᱭᱥᱟᱹ ᱞᱟᱜᱟᱣ ᱞᱤᱧᱟ, ᱡᱟᱦᱟᱸ ᱛᱤᱱᱟᱹᱜ ᱠᱟᱢᱟᱣ ᱵᱟᱝᱟ ᱩᱱᱟᱹᱜ ᱯᱩᱭᱥᱟᱹ ᱞᱟᱜᱟᱜ ᱠᱟᱱᱟ᱾ ᱴᱤᱠᱤᱴ ᱫᱚ ᱥᱮᱵᱷ ᱠᱟᱜ ᱦᱩᱭᱩᱜᱼᱟ, ᱪᱤᱠᱟᱹ ᱟᱞᱚ ᱞᱚᱦᱚᱫᱚᱜ ᱢᱟ᱾ ᱟᱨ ᱛᱟᱦᱮᱱ ᱢᱮ ᱟᱢ ᱫᱚ ᱵᱮᱥ ᱪᱮᱦᱨᱟ᱾ ᱟᱹᱞᱤᱧᱟᱜ ᱦᱚᱲᱢᱚ ᱢᱟ ᱣᱟᱴᱟᱨ ᱯᱨᱩᱯᱷ ᱠᱟᱱᱟ, ᱵᱟᱲᱟᱭ ᱜᱮᱭᱟ ᱯᱮ, ᱞᱚᱦᱚᱫᱚᱜ ᱨᱮᱦᱚᱸ ᱠᱳᱱᱳ ᱯᱷᱟᱨᱠ ᱵᱟᱭ ᱯᱟᱲᱟᱜᱼᱟ, ᱞᱮᱠᱤᱱ ᱱᱚᱣᱟᱴᱟᱜ ᱫᱚ ᱣᱟᱴᱟᱨ ᱯᱨᱩᱯᱷ ᱵᱟᱝ ᱠᱟᱱᱟ ᱥᱮ᱾ ᱪᱚᱞᱚ, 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 ᱪᱚᱞᱚ᱾ ᱱᱚᱛᱮ ᱫᱚ ᱢᱤᱫ ᱫᱷᱟᱣ ᱵᱟᱭ ᱡᱚᱨᱚ ᱟᱠᱟᱫ ᱥᱮ? ᱦᱟᱱᱛᱮ ᱫᱚ ᱦᱟᱞᱠᱟ ᱯᱷᱟᱞᱠᱟ ᱫᱟᱜᱮᱫ ᱛᱟᱦᱮᱱᱟ, ᱮᱠᱫᱚᱢ ᱜᱮ ᱵᱟᱭ ᱫᱟᱜ ᱟᱠᱟᱫ᱾ ᱦᱟᱱᱛᱮ ᱫᱚ ᱪᱚᱠᱞᱤ ᱥᱮᱱ ᱫᱚ ᱠᱟᱹᱡ ᱠᱟᱹᱡ ᱮ ᱫᱟᱜ ᱵᱟᱲᱟᱭᱮᱫ ᱜᱮ ᱛᱟᱦᱮᱱᱟ᱾ ᱟᱨ ᱱᱤᱛᱚᱜ ᱵᱟᱡᱟᱜ ᱠᱟᱱᱟ 1, ᱟᱨ ᱥᱤᱢᱟ ᱛᱟᱠᱚ ᱫᱚ ᱪᱟᱞᱟᱣ ᱠᱟᱱᱟ ᱠᱚ ᱵᱟᱣᱞᱟ ᱞᱟ᱾ ᱩᱱᱤᱭᱟᱜ ᱵᱷᱤᱰᱤᱭᱳ ᱧᱮᱞ ᱛᱟᱵᱚᱱ ᱯᱮ ᱦᱟᱸᱜ, ᱩᱱᱤᱭᱟᱜ ᱫᱚ ᱜᱟᱯᱟ ᱭᱟ ᱯᱷᱤᱨ ᱢᱮᱭᱟᱝ ᱦᱤᱡᱩᱜᱼᱟ ᱦᱟᱸᱜ, ᱧᱮᱞ ᱯᱮ ᱦᱟᱸᱜ᱾ ᱟᱨ ᱢᱤᱫᱴᱟᱝ ᱠᱟᱛᱷᱟ ᱵᱟᱹᱠᱤ ᱢᱮᱱᱟᱜ ᱜᱮᱭᱟ, ᱱᱤᱛᱚᱜ ᱫᱚ ᱯᱷᱞᱟᱭᱤᱴ ᱨᱮᱭᱟᱜ ᱴᱤᱠᱤᱴ, ᱢᱚᱛᱞᱚᱵ ᱠᱤ ᱤᱧ ᱯᱞᱮᱱᱤᱝ ᱮᱫᱟᱹᱧ ᱠᱤ ᱛᱤᱥ ᱤᱧ ᱦᱤᱡᱩᱜᱼᱟ, ᱛᱤᱥ ᱞᱤᱧ ᱦᱤᱡᱩᱜᱼᱟ ᱵᱟᱱᱟ ᱦᱚᱲ ᱜᱮ, ᱚᱱᱟ ᱠᱚᱱᱯᱷᱟᱨᱢ ᱵᱟᱹᱧ ᱴᱷᱤᱠᱟᱹᱭᱮᱫᱟ᱾ ᱢᱚᱛᱞᱚᱵ ᱠᱤ ᱟᱹᱞᱤᱧᱟᱜ ᱴᱟᱨᱜᱮᱴ ᱠᱟᱱᱟ ᱠᱤ ᱦᱟᱸᱜ ᱥᱚᱨᱦᱟᱭ ᱞᱟᱦᱟᱨᱮ, ᱪᱤᱠᱟᱹᱛᱮ ᱥᱚᱨᱦᱟᱭ ᱫᱚ ᱵᱟᱨᱦᱮ ᱨᱮ ᱥᱮᱞᱤᱵᱨᱮᱥᱚᱱ ᱫᱚ ᱮᱠᱫᱚᱢ ᱜᱮ ᱵᱟᱭ ᱢᱚᱡᱟ, ᱡᱟᱦᱟᱸ ᱛᱤᱱᱟᱹᱜ ᱟᱹᱛᱩ ᱫᱤᱥᱚᱢ ᱨᱮ ᱨᱟᱹᱥᱠᱟᱹ ᱵᱩᱡᱷᱟᱹᱜᱼᱟ᱾ ᱛᱚ ᱚᱱᱟ ᱦᱚᱛᱮᱡ ᱛᱮ ᱯᱞᱮᱱᱤᱝ ᱢᱮᱱᱟᱜᱼᱟ ᱠᱤ ᱚᱱᱟ ᱞᱟᱦᱟ ᱨᱮᱜᱮ ᱦᱟᱸᱜ ᱠᱳᱞᱠᱟᱛᱟ ᱠᱷᱚᱱ ᱥᱮ ᱪᱮᱫ ᱯᱮ ᱞᱟᱹᱭᱟ, ᱦᱤᱡᱩᱜ ᱠᱟᱹᱡ ᱯᱨᱚᱵᱞᱮᱢ ᱫᱷᱟᱨᱟ ᱧᱚᱜ ᱜᱮᱭᱟ᱾ ᱦᱟᱸᱰᱮ ᱡᱩᱫᱤ ᱥᱮᱛᱟᱜ ᱨᱮ ᱯᱷᱞᱟᱭᱤᱴ ᱮᱴᱮᱱᱰ ᱦᱚᱸ ᱢᱩᱥᱠᱤᱞ ᱧᱚᱜ ᱜᱮᱭᱟ, ᱟᱨ ᱱᱚᱛᱮ ᱠᱷᱚᱱ ᱤᱱᱟᱹ ᱯᱚᱨᱮ ᱴᱨᱮᱱ ᱧᱟᱢ ᱦᱚᱸ ᱢᱩᱥᱠᱤᱞᱟ᱾ ᱴᱨᱮᱱ ᱡᱩᱫᱤ ᱧᱟᱢᱚᱜ ᱠᱷᱟᱱ ᱫᱚ ᱱᱚᱰᱮ ᱟᱹᱭᱩᱵᱚᱜ ᱠᱷᱟᱱ ᱫᱚ ᱯᱷᱤᱨ ᱱᱚᱛᱮ ᱟᱹᱭᱩᱵ ᱠᱷᱚᱱ ᱱᱚᱛᱮ ᱦᱮᱡ ᱦᱚᱸ ᱢᱩᱥᱠᱤᱞ ᱜᱮᱭᱟ᱾ ᱪᱤᱠᱟᱹᱛᱮ ᱱᱤᱛᱚᱜ ᱚᱲᱟᱜ ᱵᱟᱹᱱᱩᱜᱼᱟ ᱪᱚᱠᱩᱞᱤᱭᱟᱹ ᱨᱮ, ᱢᱮᱱ ᱠᱟᱛᱷᱟ ᱚᱱᱟ ᱜᱮ᱾ ᱛᱚ ᱚᱱᱟ ᱨᱮᱭᱟᱜ ᱦᱚᱸ ᱠᱟᱹᱡ ᱯᱞᱮᱱᱤᱝ ᱦᱩᱭᱩᱜ ᱠᱟᱱᱟ, ᱵᱟᱠᱷᱟᱱ ᱫᱚ ᱧᱮᱞ ᱜᱮ ᱠᱳᱞᱠᱟᱛᱟ ᱨᱮ ᱮᱠ ᱱᱟᱭᱤᱴ ᱥᱴᱮ ᱦᱩᱭᱩᱜᱼᱟ᱾ ᱛᱚ ᱚᱱᱟ ᱦᱚᱸᱧ ᱩᱭᱦᱟᱹᱨ ᱵᱟᱲᱟᱭᱮᱫ ᱜᱮᱭᱟ, ᱤᱱᱟᱹ ᱯᱚᱨᱮ ᱜᱮ ᱴᱤᱠᱤᱴ ᱫᱚ ᱵᱮᱱᱟᱣ ᱦᱩᱭᱩᱜᱼᱟ ᱦᱟᱸᱜ᱾ ᱛᱚ ᱟᱯᱮ ᱯᱮ ᱴᱷᱤᱠᱟᱹᱭ ᱜᱮᱭᱟ, ᱟᱯᱮ ᱤᱧ ᱥᱟᱶᱛᱮ ᱡᱚᱲᱟᱣ ᱛᱟᱦᱮᱱ ᱯᱮ᱾ ᱡᱟᱦᱟᱸᱭ ᱠᱚ ᱵᱳᱨ ᱯᱮ ᱵᱩᱡᱷᱟᱹᱣ ᱠᱟᱜᱼᱟ ᱥᱮ ᱱᱚᱰᱮᱱᱟᱜ ᱵᱞᱚᱜ, ᱢᱚᱛᱞᱚᱵ ᱠᱤ ᱱᱤᱛᱚᱜ ᱚᱲᱟᱜ ᱠᱚᱨᱮᱱᱟᱜ ᱵᱞᱚᱜ, ᱩᱱᱤ ᱱᱤᱛᱚᱜ ᱵᱟᱦᱨᱮ ᱨᱮ ᱮᱱᱡᱚᱭ ᱛᱟᱵᱚᱱ ᱯᱮ ᱦᱟᱸᱜ᱾ ᱵᱟᱥ᱾ ᱵᱷᱟᱜᱮ ᱜᱮ ᱧᱟᱢᱟᱭ ᱱᱮᱴᱣᱟᱨᱠ ᱫᱚ᱾ ᱟᱨ ᱟᱹᱰᱤ ᱦᱚᱲ ᱜᱮ ᱟᱹᱰᱤ ᱨᱟᱭᱤᱴ ᱯᱮ ᱜᱮᱥ ᱟᱠᱟᱫᱼᱟ, ᱢᱚᱛᱞᱚᱵ ᱠᱤ ᱟᱹᱰᱤ ᱦᱚᱲ ᱯᱮ ᱞᱟᱹᱭᱮᱫ ᱛᱟᱦᱮᱱᱟ ᱠᱮᱨᱟᱞᱟ ᱜᱮ ᱥᱮ ᱠᱮᱨᱟᱞᱟ ᱜᱮ᱾ ᱚᱠᱟᱴᱟᱜ ᱯᱷᱞᱟᱭᱤᱴ ᱛᱮᱢ ᱥᱮᱱᱚᱜᱼᱟ? Air Asia, spice ᱡᱮᱴ, ᱮᱭᱟᱨ ᱤᱱᱰᱤᱭᱟ, ᱮᱭᱟᱨ ᱮᱥᱤᱭᱟ, ᱤᱱᱰᱤᱜᱳ? ᱚᱠᱟᱨᱮ ᱥᱚᱥᱛᱟ ᱯᱟᱲᱟᱜ ᱠᱟᱱᱟ ᱚᱱᱟᱴᱟᱜ᱾ ᱥᱚᱥᱛᱟ ᱫᱚ ᱮᱭᱟᱨ ᱮᱥᱤᱭᱟ᱾ ᱱᱚᱣᱟᱴᱟᱜ ᱯᱟᱨᱯᱷᱮᱠᱴ ᱴᱟᱭᱤᱢ ᱠᱟᱱᱟ ᱢᱤᱫᱴᱟᱝ ᱮᱭᱟᱨ ᱮᱥᱤᱭᱟ ᱨᱮᱭᱟᱜ, 4:30 ᱵᱟᱡᱮ ᱢᱮᱱᱟᱜᱼᱟ ᱠᱳᱞᱠᱟᱛᱟ, ᱪᱮᱱᱱᱟᱭ ᱨᱮ᱾ ᱠᱳᱞᱠᱟᱛᱟ ᱥᱮᱴᱮᱨᱟ 7 ᱵᱟᱡᱮ᱾ ᱛᱤᱨᱮ? ᱛᱟᱨᱟᱥᱤᱧ᱾ ᱟᱨ ᱱᱚᱛᱮ ᱫᱚ? ᱧᱮᱞ ᱦᱩᱭᱩᱜᱼᱟ ᱤᱱᱟᱹ ᱯᱚᱨᱮ᱾ ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱴᱤᱠᱤᱴ ᱫᱚ ᱵᱩᱠ ᱮᱱᱟ ᱪᱮᱱᱱᱟᱭ ᱴᱩ ᱠᱳᱞᱠᱟᱛᱟ᱾ ᱵᱟᱭ ᱧᱮᱞ ᱴᱷᱤᱠᱟᱹᱜ ᱠᱟᱱᱟ᱾ ᱵᱟᱭ ᱧᱮᱞ ᱴᱷᱤᱠᱟᱹᱜ ᱠᱟᱱᱟ ᱥᱮ? ᱴᱷᱤᱠ ᱜᱮᱭᱟ, ᱤᱧᱤᱧ ᱞᱟᱹᱭᱟ ᱛᱚ, ᱤᱧ ᱢᱤᱱᱟᱹᱧᱟ ᱚᱱᱟ ᱞᱟᱹᱜᱤᱫ ᱛᱮ᱾ 1 ᱱᱚᱵᱷᱮᱢᱵᱚᱨ 2021, ᱪᱮᱱᱱᱟᱭ ᱴᱩ ᱠᱳᱞᱠᱟᱛᱟ ᱞᱟᱹᱜᱤᱫ ᱛᱮ ᱯᱷᱞᱟᱭᱤᱴ ᱢᱮᱱᱟᱜᱼᱟ᱾ ᱵᱟᱨᱭᱟ ᱯᱮᱥᱮᱧᱡᱟᱨ ᱢᱮᱱᱟᱜ ᱠᱤᱱᱟ, ᱢᱤᱥᱴᱟᱨ ᱞᱚᱠᱥᱢᱚᱱ ᱢᱟᱱᱰᱤ ᱮᱱᱰ ᱢᱤᱥᱮᱥ ᱥᱤᱢᱟ ᱴᱩᱰᱩ᱾ ᱴᱷᱤᱠ ᱜᱮᱭᱟ, ᱛᱚ ᱯᱷᱤᱨ ᱵᱟᱥ ᱤᱱᱟᱹ ᱠᱟᱛᱷᱟ ᱜᱮ᱾ ᱴᱳᱴᱟᱞ ᱯᱨᱟᱭᱤᱥ ᱴᱳᱴᱟᱞ 12,000 ᱴᱟᱠᱟ ᱞᱟᱜᱟᱣᱮᱱᱟ᱾ ᱢᱚᱛᱞᱚᱵ ᱴᱳᱴᱟᱞ ᱪᱟᱞᱟᱜ ᱟᱨ ᱦᱤᱡᱩᱜ ᱨᱮ ᱯᱷᱞᱟᱭᱤᱴ ᱨᱮ ᱴᱤᱠᱤᱴ᱾ ᱞᱟᱦᱟ ᱢᱟ ᱴᱨᱮᱱ ᱨᱮᱭᱟᱜ ᱠᱟᱱᱟ, ᱦᱤᱡᱩᱜ ᱫᱚ ᱯᱷᱞᱟᱭᱤᱴ ᱨᱮ ᱠᱟᱱᱟ᱾ ᱴᱷᱤᱠ ᱜᱮᱭᱟ, ᱛᱚ ᱯᱷᱤᱨ ᱟᱨ ᱦᱤᱡᱩᱜ ᱠᱟᱱ ᱴᱟᱭᱤᱢ ᱨᱮ ᱱᱤᱛᱚᱜ ᱫᱚ ᱡᱷᱟᱲᱠᱷᱚᱸᱰ ᱠᱷᱚᱱ ᱵᱟᱨᱦᱮ ᱨᱮᱭᱟᱜ ᱵᱞᱚᱜ ᱯᱮ ᱧᱮᱞᱟ ᱦᱟᱸᱜ᱾ ᱟᱨ ᱪᱮᱫ ᱤᱧ ᱢᱮᱛᱟ ᱯᱮ, ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱡᱩᱫᱤ ᱠᱟᱹᱡ ᱦᱚᱸ ᱱᱚᱣᱟ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱟᱨ ᱟᱨᱚ ᱪᱮᱫᱟᱜ ᱞᱟᱹᱭᱟᱢ ᱰᱤᱥᱞᱟᱭᱤᱠ? ᱚ, ᱞᱟᱭᱤᱠ ᱠᱟᱜ ᱯᱮ ᱜᱮ, ᱦᱟᱸ, ᱢᱚᱛᱞᱚᱵ ᱵᱟᱯᱮ ᱠᱩᱥᱤᱭᱟᱜ ᱨᱮᱦᱚᱸ ᱞᱟᱭᱤᱠ ᱠᱟᱜ ᱛᱮᱜᱮ, ᱞᱟᱭᱤᱠ ᱠᱟᱜ ᱯᱮ ᱜᱮ ᱱᱚᱣᱟ ᱵᱷᱤᱰᱤᱭᱳ᱾ ᱟᱸᱡᱚᱢ ᱢᱮ, ᱟᱸᱡᱚᱢ ᱢᱮ, ᱟᱸᱡᱚᱢ ᱢᱮ ᱥᱮ, ᱟᱸᱡᱚᱢ ᱢᱮ᱾ ᱦᱳᱭ, ᱦᱳᱭ᱾ ᱢᱚᱛᱞᱚᱵ ᱟᱹᱰᱤ ᱦᱚᱲ ᱥᱮ ᱪᱮᱱᱮᱞ ᱵᱟᱠᱚ ᱥᱟᱵᱥᱠᱨᱟᱭᱤᱵᱟ ᱤᱧᱟᱹᱜ ᱪᱮᱱᱮᱞ ᱨᱮ, ᱵᱟᱲᱟᱭ ᱜᱮᱭᱟᱢ ᱥᱮ ᱪᱮᱫᱟᱜ ᱪᱚ? ᱟᱢ ᱧᱮᱞ ᱥᱟᱱᱟ ᱠᱚᱣᱟ ᱥᱮ ᱪᱮᱫ ᱠᱷᱟᱹᱛᱤᱨ ᱤᱧ ᱵᱟᱹᱧ ᱞᱟᱹᱭ ᱠᱮᱭᱟ, ᱞᱮᱠᱤᱱ ᱢᱮᱛᱟ ᱠᱚ ᱢᱮ ᱠᱤ ᱡᱩᱫᱤ ᱟᱞᱮ ᱥᱟᱶᱛᱮ ᱟᱞᱮ ᱥᱟᱶᱛᱮ ᱱᱚᱝᱠᱟ ᱜᱮ ᱡᱚᱲᱟᱣ ᱛᱟᱦᱮᱱ ᱥᱟᱱᱟ ᱯᱮ ᱠᱷᱟᱱ, ᱦᱳᱭ, ᱡᱚᱲᱟᱣ ᱛᱟᱦᱮᱱ ᱥᱟᱱᱟ ᱯᱮ ᱠᱷᱟᱱ ᱱᱚᱣᱟ ᱪᱮᱱᱮᱞ ᱴᱟᱜ ᱥᱟᱵᱥᱠᱨᱟᱭᱤᱵ ᱠᱟᱜ ᱛᱟᱵᱚᱱ ᱯᱮ᱾ ᱱᱚᱣᱟ ᱪᱮᱱᱮᱞ ᱴᱟᱜ ᱯᱮᱨᱮᱡ ᱠᱟᱜ ᱛᱟᱞᱮ᱾ ᱦᱳᱭ, ᱯᱮᱨᱮᱡ ᱠᱟᱜ ᱛᱟᱞᱮ ᱯᱮ᱾ ᱴᱷᱤᱠᱟᱹ ᱠᱮᱜᱼᱟ ᱯᱮ ᱥᱮ? ᱚᱱᱟ ᱡᱟᱦᱟᱸ ᱟᱨᱟᱜ ᱟᱨᱟᱜᱟᱜ ᱢᱮᱱᱟᱜᱼᱟ ᱥᱮ, ᱚᱱᱟ ᱡᱟᱦᱟᱸ ᱞᱮᱠᱟ ᱠᱟᱛᱮ ᱜᱮ ᱯᱩᱸᱰ ᱯᱮ᱾ ᱵᱟᱥ, ᱤᱱᱟᱹ ᱠᱟᱛᱷᱟ ᱜᱮ᱾ ᱚᱱᱟ ᱟᱨᱟᱜ ᱚᱛᱟᱜ ᱯᱩᱸᱰ ᱜᱚᱫ ᱠᱟᱜ ᱯᱮ᱾ ᱦᱳᱭ, ᱦᱳᱭ᱾ ᱡᱟᱦᱟᱸ ᱛᱤᱥ ᱜᱮ ᱮᱱᱠᱷᱟᱱ ᱵᱷᱤᱰᱤᱭᱳ ᱞᱮ ᱰᱟᱞᱟᱣ, ᱥᱚᱸᱜᱮ ᱯᱮ ᱧᱮᱞ ᱧᱟᱢ ᱫᱟᱲᱮᱭᱟᱜᱼᱟ᱾ ᱦᱳᱭ᱾ ᱵᱟᱥ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱢᱮᱛᱟ ᱠᱚ ᱢᱮ᱾ ᱵᱟᱹᱧ ᱞᱟᱹᱭ ᱫᱟ᱾ ᱥᱟᱠᱨᱟᱛ ᱠᱟᱜ ᱛᱟᱠᱚ ᱯᱮ, ᱡᱟᱦᱟᱱᱟᱜ ᱜᱮ ᱞᱟᱹᱭ ᱢᱮ ᱛᱚ, ᱚᱱᱠᱟ ᱡᱟᱦᱟᱱᱟᱜ ᱛᱚ᱾ ᱥᱟᱠᱨᱟᱛ ᱠᱟᱜ ᱛᱟᱞᱮ ᱯᱮ᱾ ᱦᱳᱭ, ᱥᱟᱠᱨᱟᱛ ᱠᱟᱜ ᱯᱮ ᱭᱟ ᱯᱷᱤᱨ ᱥᱟᱠᱨᱟᱛ ᱠᱟᱜ ᱯᱮ, ᱞᱮᱠᱤᱱ ᱚᱱᱟ ᱫᱚ ᱚᱪᱚᱜ ᱜᱤᱰᱤ ᱠᱟᱜ ᱯᱮ ᱵᱷᱟᱭ᱾ ᱦᱳᱭ᱾ ᱵᱟᱥ, ᱵᱟᱥ, ᱤᱱᱟᱹ ᱠᱟᱛᱷᱟ ᱜᱮ᱾ ᱵᱷᱤᱰᱤᱭᱳ ᱨᱮ ᱦᱤᱡᱩᱜ ᱠᱟᱱᱟ᱾ ᱟᱫᱚ ᱯᱟᱨᱚᱢᱚᱜ ᱢᱮ ᱛᱟᱦᱞᱮ᱾ ᱵᱟᱥ, ᱪᱮᱫ ᱦᱚᱸ ᱵᱟᱝᱜᱮ᱾ ᱱᱚᱛᱮ ᱟᱹᱪᱩᱨ ᱠᱟᱛᱮ ᱱᱚᱛᱮ᱾ ᱠᱟᱴ ᱢᱮ, ᱠᱟᱴ ᱢᱮ᱾